ᱥᱟᱨᱱᱟ ᱟᱨ ᱥᱟᱹᱨᱤ ᱱᱤᱭᱮ ᱪᱮᱫ ᱛᱚᱯᱚᱫ ᱦᱩᱭᱩᱜ ᱠᱟᱱ ᱫᱚ, ᱱᱚᱜᱼᱚ ᱱᱚᱣᱟ ᱥᱳᱥᱟᱞ ᱢᱤᱰᱤᱭᱟ ᱨᱮ ᱡᱟᱦᱟᱸ ᱧᱮᱞᱚᱜᱼᱟ, ᱱᱚᱜᱼᱚ ᱱᱚᱣᱟ ᱡᱤᱱᱤᱥ ᱫᱚ ᱠᱤᱱᱛᱩ ᱮᱴᱟᱜ ᱠᱳᱱᱳ ᱠᱚᱢᱤᱭᱩᱱᱤᱴᱤ ᱢᱚᱫᱽᱫᱷᱮ ᱫᱚ ᱵᱟᱝ ᱦᱩᱭᱩᱜ ᱠᱟᱱᱟ᱾ ᱮᱵᱚᱝ ᱥᱟᱨᱱᱟ ᱨᱮᱱ ᱡᱟᱦᱟᱸᱭ ᱚᱨᱤᱡᱤᱱᱟᱞ ᱥᱟᱨᱱᱟ ᱡᱟᱹᱛᱤᱧ ᱞᱟᱹᱭᱫᱟ, ᱡᱟᱦᱟᱸᱭ ᱠᱚ ᱢᱩᱸᱰᱟᱹ ᱦᱚᱲ ᱠᱟᱱᱟ ᱠᱚ, ᱢᱩᱸᱰᱟᱹ ᱦᱚᱲ ᱜᱮ ᱢᱩᱞ ᱤᱭᱟᱹ ᱠᱟᱱ ᱛᱟᱠᱚᱣᱟ ᱥᱟᱨᱱᱟ᱾ ᱚᱨᱤᱡᱤᱱᱟᱞ ᱡᱟᱦᱟᱸᱭ ᱥᱟᱨᱱᱟ ᱠᱟᱱᱟ ᱠᱚ, ᱚᱨᱤᱡᱤᱱᱟᱞ ᱥᱟᱨᱱᱟ ᱢᱮᱱᱟᱜ ᱠᱚᱣᱟ ᱛᱚ, ᱠᱚᱱᱵᱷᱟᱨᱥᱮᱥᱚᱱ ᱥᱟᱨᱱᱟ ᱢᱮᱱᱟᱜ ᱠᱚᱣᱟ ᱟᱨ ᱚᱨᱤᱡᱤᱱᱟᱞ ᱥᱟᱨᱱᱟ ᱢᱮᱱᱟᱜ ᱠᱚᱣᱟ᱾ ᱟᱫᱚ ᱜᱚᱝᱠᱮ, ᱱᱚᱰᱮ ᱚᱨᱤᱡᱤᱱᱟᱞ ᱫᱚ ᱡᱚᱛᱚ ᱜᱮᱛᱚ ᱥᱟᱱᱛᱟᱲ ᱵᱚᱱ ᱦᱩᱭᱩᱜ ᱠᱟᱱᱟ, ᱡᱚᱛᱚ ᱟᱹᱫᱤᱵᱟᱹᱥᱤ ᱜᱮᱛᱚ ᱚᱨᱤᱡᱤᱱᱟᱞ ᱫᱚ᱾ ᱚᱨᱤᱡᱤᱱᱟᱞ ᱥᱟᱨᱱᱟ ᱫᱚ ᱥᱟᱱᱛᱟᱲ ᱫᱚᱠᱚ ᱵᱟᱝ ᱠᱟᱱᱟ᱾ ᱱᱟᱢᱵᱟᱨ 1 ᱦᱩᱭᱩᱜ ᱠᱟᱱᱟ, ᱥᱟᱨᱱᱟ ᱠᱟᱛᱷᱟ ᱜᱮ ᱥᱟᱱᱛᱟᱲᱤ ᱥᱟᱵᱟᱫ ᱥᱮ ᱣᱟᱨᱰ ᱵᱟᱝ ᱠᱟᱱᱟ᱾ ᱦᱩᱭᱱᱟ? ᱥᱟᱨᱱᱟ ᱫᱚ, ᱥᱟᱨᱱᱟ ᱡᱟᱦᱟᱸ ᱧᱩᱛᱩᱢ ᱦᱮᱡ ᱠᱟᱱ ᱫᱚ, ᱚᱱᱟ ᱫᱚ ᱦᱩᱭᱩᱜ ᱠᱟᱱᱟ ᱥᱟᱨᱱᱟ ᱢᱟᱭᱟ, ᱡᱟᱦᱟᱸᱭ ᱠᱚ ᱵᱚᱸᱜᱟᱭᱟ, ᱟᱨ ᱥᱟᱨᱱᱟ ᱥᱛᱷᱚᱞ, ᱥᱟᱨᱱᱟ ᱥᱛᱷᱚᱞ ᱡᱟᱦᱟᱸᱭ ᱠᱚ ᱵᱚᱸᱜᱟᱜᱼᱟ, ᱩᱱᱠᱩᱣᱟᱜ ᱫᱷᱚᱨᱚᱢ ᱨᱮᱱᱟᱜ ᱧᱩᱛᱩᱢ ᱟᱠᱚ ᱠᱚ ᱫᱚᱦᱚ ᱠᱟᱫᱟ ᱥᱟᱨᱱᱟ ᱫᱷᱚᱨᱚᱢ᱾ ᱢᱮᱱᱠᱷᱟᱱ ᱩᱱᱠᱩ ᱨᱮᱱ ᱦᱚᱲ ᱜᱮ ᱟᱨᱚ ᱠᱤᱪᱷᱩ ᱠᱚ ᱞᱟᱹᱭᱟ ᱡᱮ ᱥᱟᱨᱱᱟ ᱫᱚ ᱟᱞᱮᱭᱟᱜ ᱫᱷᱚᱨᱚᱢ ᱧᱩᱛᱩᱢ ᱵᱟᱝ ᱦᱩᱭᱩᱜᱼᱟ, ᱠᱟᱨᱚᱱ ᱱᱤᱛᱚᱜ ᱫᱚ ᱟᱹᱫᱤᱵᱟᱹᱥᱤ ᱧᱩᱛᱩᱢ ᱛᱮ ᱥᱟᱨᱱᱟ ᱵᱚᱱ ᱞᱟᱹᱭᱫᱟ᱾ ᱦᱳᱭ᱾ ᱟᱹᱫᱤᱵᱟᱹᱥᱤ, ᱥᱟᱨᱱᱟ ᱫᱷᱚᱨᱚᱢ ᱫᱚ ᱟᱹᱫᱤᱵᱟᱹᱥᱤᱭᱟᱜ ᱠᱟᱱᱟ᱾ ᱢᱮᱱᱠᱷᱟᱱ 781ᱴᱤ ᱡᱟᱹᱛᱤ ᱟᱹᱫᱤᱵᱟᱹᱥᱤ ᱜᱩᱴ ᱨᱮ ᱢᱮᱱᱟᱜ ᱠᱚᱣᱟ, 781, 781 community has been just ᱟᱹᱫᱤᱵᱟᱹᱥᱤ ᱢᱮᱱᱟᱜ ᱠᱚᱣᱟ, ᱦᱮᱸ᱾ ᱛᱚ ᱚᱱᱟ ᱢᱩᱫᱽᱨᱮ ᱢᱩᱰᱟᱹ, ᱩᱨᱟᱹᱝ, ᱱᱚᱝᱠᱟ ᱠᱤᱪᱷᱩ ᱠᱚᱢᱤᱭᱩᱱᱤᱴᱤ ᱢᱮᱱᱟᱜ ᱠᱚᱣᱟ ᱡᱟᱦᱟᱸᱭ ᱫᱚ ᱥᱟᱨᱱᱟ ᱥᱚᱨᱟᱥᱚᱨᱤ ᱠᱚ ᱢᱟᱱᱟᱣᱟ᱾ ᱮᱵᱚᱝ ᱥᱟᱱᱛᱟᱲ ᱦᱚᱸ ᱟᱯᱮ ᱞᱮᱠᱟ ᱱᱚᱝᱠᱟ ᱠᱤᱪᱷᱩ ᱡᱟᱦᱟᱸᱭ ᱯᱮ ᱵᱩᱡᱽ ᱠᱟᱜ ᱛᱟᱵᱚᱱᱟ, ᱩᱱᱠᱩ ᱥᱟᱨᱱᱟ ᱠᱚ ᱢᱟᱱᱟᱣᱟ᱾ ᱱᱚᱜᱼᱚᱭ ᱡᱮ ᱱᱚᱣᱟ ᱢᱟᱱᱟᱣ ᱜᱮᱛᱚ ᱟᱨ 781ᱴᱤ ᱡᱟᱹᱛᱤ ᱫᱚ ᱵᱟᱠᱚ ᱦᱮᱡ ᱞᱮᱱᱟ᱾ 781ᱴᱤ ᱡᱟᱹᱛᱤ ᱢᱚᱫᱽᱫᱷᱮ ᱦᱮᱡ ᱠᱟᱱᱟ 720ᱴᱤ ᱡᱟᱹᱛᱤ, ᱱᱩᱠᱩ ᱦᱩᱭᱩᱜ ᱠᱟᱱᱟ ᱨᱮᱡᱤᱥᱴᱟᱨ ᱵᱷᱩᱠᱛᱚ᱾ ᱥᱤᱰᱩᱞ ᱴᱨᱟᱭᱤᱵ ᱨᱮᱱᱟᱜ ᱨᱮᱡᱤᱥᱴᱟᱨ ᱵᱷᱩᱠᱛᱚ ᱠᱟᱱᱟ ᱠᱚ᱾ ᱴᱷᱤᱠ ᱟᱪᱷᱮ? ᱟᱨ ᱵᱟᱠᱤ ᱡᱟᱦᱟᱱᱟᱜ ᱠᱚ ᱱᱩᱠᱩ ᱫᱚ ᱮᱠᱷᱚᱱᱳ ᱵᱟᱠᱚ ᱟᱹᱜᱩ ᱫᱟᱲᱮ ᱠᱟᱜ ᱠᱚᱣᱟ ᱨᱮᱡᱤᱥᱴᱟᱨ ᱨᱮ᱾ ᱡᱮᱢᱚᱱ ᱱᱩᱭ ᱚᱨᱡᱩᱱ ᱢᱩᱱᱰᱟ ᱦᱮᱡ ᱠᱟᱛᱮ 15ᱴᱤ ᱡᱟᱹᱛᱤ ᱮᱰ ᱠᱮᱫ ᱠᱚᱣᱟᱭ᱾ ᱯᱟᱹᱦᱤᱞ ᱫᱚᱠᱚ ᱛᱟᱦᱮᱸ ᱠᱟᱱᱟ 705ᱴᱤ᱾ ᱟᱨ ᱚᱨᱡᱩᱱ ᱢᱩᱱᱰᱟ ᱡᱚᱠᱷᱚᱱ ᱟᱹᱫᱤᱵᱟᱹᱥᱤ ᱵᱷᱟᱹᱞᱟᱹᱭ ᱢᱚᱱᱛᱨᱤ ᱦᱩᱭᱱᱟ ᱠᱮᱱᱫᱨᱚ ᱨᱮᱱ, ᱩᱱᱤ ᱮᱰ ᱠᱮᱫ ᱠᱚᱣᱟᱭ 15ᱴᱤ, ᱛᱟᱦᱞᱮ ᱴᱳᱴᱟᱞ ᱠᱚ ᱦᱩᱭᱱᱟ 720ᱴᱤ᱾ ᱱᱩᱠᱩ 720ᱴᱤ ᱡᱟᱹᱛᱤ ᱠᱤᱱᱛᱩ ᱥᱟᱨᱱᱟ ᱵᱟᱠᱚ ᱢᱟᱱᱟᱣᱟ᱾ ᱟᱵᱚ ᱟᱹᱫᱤᱵᱟᱹᱥᱤ ᱫᱚ 720ᱴᱤ ᱡᱟᱹᱛᱤ ᱜᱮ ᱠᱟᱱᱟ ᱠᱚ ᱛᱚ᱾ ᱩᱛᱛᱚᱨ ᱵᱷᱟᱨᱚᱛ ᱨᱮ ᱡᱟᱦᱟᱸᱭ ᱢᱮᱱᱟᱜ ᱠᱚᱣᱟ, ᱱᱩᱠᱩ ᱫᱚ, ᱩᱛᱛᱚᱨ ᱵᱷᱟᱨᱚᱛ ᱨᱮᱱ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱱᱩᱠᱩ ᱫᱚ ᱰᱚᱱᱤ ᱯᱳᱞᱳ ᱫᱷᱚᱨᱚᱢ ᱠᱚ ᱢᱟᱱᱟᱣᱟ, ᱰᱚᱱᱤ ᱯᱳᱞᱳ᱾ ᱴᱷᱤᱠ ᱟᱪᱷᱮ? ᱰᱚᱱᱤ ᱯᱳᱞᱳ᱾ ᱦᱮᱸ, ᱰᱚᱱᱤ ᱯᱳᱞᱳ᱾ DONO, ᱰᱚᱱᱤ POLO, ᱯᱳᱞᱳ, ᱰᱚᱱᱤ ᱯᱳᱞᱳ᱾ ᱟᱪᱪᱷᱟ᱾ ᱟᱵᱟᱨ ᱯᱚᱥᱪᱤᱢ ᱵᱷᱟᱨᱚᱛ ᱵᱟ ᱢᱚᱫᱽᱫᱷᱚ ᱵᱷᱟᱨᱚᱛ ᱨᱮ ᱡᱟᱦᱟᱸᱭ ᱠᱟᱱᱟ, ᱡᱟᱦᱟᱸᱭ ᱵᱷᱤᱞ ᱡᱟᱹᱛᱤ ᱢᱮᱱᱟᱜ ᱠᱚᱫᱚ, ᱵᱷᱤᱞ, ᱱᱩᱠᱩ ᱢᱤᱫᱴᱟᱝ ᱢᱟᱨᱟᱝ ᱜᱳᱥᱴᱤ ᱠᱟᱱᱟ ᱠᱚ ᱟᱹᱫᱤᱵᱟᱹᱥᱤ ᱡᱟᱹᱛᱤ ᱨᱮᱱ, ᱵᱷᱤᱞ᱾ ᱱᱩᱠᱩ ᱵᱷᱤᱞ ᱡᱟᱹᱛᱤ ᱦᱚᱸ ᱥᱟᱨᱱᱟ ᱵᱟᱠᱚ ᱢᱟᱱᱟᱣᱟ᱾ ᱟᱹᱫᱤᱵᱟᱹᱥᱤ ᱠᱟᱱᱟ ᱠᱚ᱾ ᱱᱩᱠᱩ ᱫᱚᱠᱚ ᱟᱠᱚᱣᱟᱜ ᱫᱷᱚᱨᱚᱢ ᱢᱮᱱᱟᱜ ᱛᱟᱠᱚᱣᱟ, ᱚᱱᱟ ᱦᱩᱭᱩᱜ ᱠᱟᱱᱟ ᱵᱷᱤᱞ ᱫᱷᱚᱨᱚᱢ ᱠᱚ ᱢᱮᱛᱟᱜᱼᱟ᱾ ᱵᱷᱤᱞ ᱫᱷᱚᱨᱚᱢ᱾ ᱟᱵᱟᱨ ᱢᱤᱫᱴᱟᱝ ᱢᱟᱨᱟᱝ ᱞᱟᱨᱡᱮᱥᱴ ᱠᱚᱢᱤᱭᱩᱱᱤᱴᱤ ᱢᱮᱱᱟᱜ ᱠᱚᱣᱟ, ᱱᱩᱠᱩ ᱫᱚ ᱦᱩᱭᱩᱜ ᱠᱟᱱᱟ ᱜᱳᱸᱰᱤ᱾ ᱜᱚᱸᱰ ᱡᱟᱹᱛᱤ ᱠᱚ ᱢᱮᱛᱟ ᱠᱚ ᱠᱟᱱᱟ, ᱡᱟᱦᱟᱸ ᱠᱷᱟᱲᱣᱟᱨ ᱠᱚ ᱢᱮᱛᱟᱜ, ᱴᱟᱭᱴᱮᱞ ᱢᱮᱱᱟᱜ ᱛᱟᱠᱚᱣᱟ ᱱᱩᱠᱩᱣᱟᱜ, ᱜᱚᱸᱰ ᱠᱚ ᱢᱮᱛᱟ ᱠᱚ ᱠᱟᱱᱟ, ᱜᱚᱸᱰ᱾ ᱱᱩᱠᱩ ᱜᱚᱸᱰ ᱟᱹᱫᱤᱵᱟᱹᱥᱤ ᱠᱚᱦᱚᱸ ᱥᱟᱨᱱᱟ ᱵᱟᱠᱚ ᱢᱟᱱᱟᱣᱟ᱾ ᱱᱩᱠᱩᱣᱟᱜ ᱱᱤᱡᱚᱥᱥᱚ ᱫᱷᱚᱨᱢᱚ ᱢᱮᱱᱟᱜ ᱛᱟᱠᱚᱣᱟ, ᱚᱱᱟ ᱦᱩᱭᱩᱜ ᱠᱟᱱ ᱛᱟᱠᱚᱣᱟ ᱜᱚᱸᱰᱤ ᱫᱷᱚᱨᱚᱢ᱾ ᱱᱩᱠᱩ ᱦᱩᱭᱩᱜ ᱠᱟᱱᱟ ᱜᱚᱸᱰᱤ ᱫᱷᱚᱨᱚᱢ᱾ ᱢᱚᱫᱽᱫᱷᱟᱧᱪᱚᱞ, ᱩᱛᱛᱚᱨ ᱵᱷᱟᱨᱚᱛ ᱨᱮ ᱢᱮᱱᱟᱜ ᱠᱚᱣᱟ, ᱥᱚᱨᱤ, ᱢᱚᱫᱽᱫᱷᱚ ᱵᱷᱟᱨᱚᱛ ᱨᱮ ᱮᱵᱚᱝ ᱯᱚᱥᱪᱤᱢ ᱵᱷᱟᱨᱚᱛ ᱨᱮ ᱵᱮᱥᱤ ᱢᱮᱱᱟᱜ ᱠᱚᱣᱟ ᱱᱩᱠᱩ ᱫᱚ᱾ ᱟᱵᱟᱨ ᱫᱚᱠᱠᱷᱤᱱ ᱵᱷᱟᱨᱚᱛ ᱨᱮ ᱢᱮᱱᱟᱜ ᱠᱚᱣᱟ ᱟᱹᱫᱤᱵᱟᱹᱥᱤ, ᱱᱩᱠᱩ ᱫᱚ ᱞᱤᱝᱜᱟᱭᱮᱛ ᱫᱷᱚᱨᱚᱢ ᱠᱚ ᱢᱟᱱᱟᱣᱟ᱾ ᱞᱤᱝᱜᱟᱭᱮᱛ ᱟᱹᱫᱤᱵᱟᱹᱥᱤ ᱠᱟᱱᱟ ᱠᱚ᱾ ᱟᱨ ᱱᱚᱝᱠᱟᱱ ᱢᱳᱥᱴ ᱞᱟᱨᱡᱮᱥᱴ ᱵᱟᱠᱚ ᱦᱩᱭᱩᱜ ᱨᱮᱦᱚᱸ, ᱢᱚᱴᱟᱢᱩᱴᱤ ᱩᱱᱠᱩ ᱨᱮᱱ ᱥᱚᱝᱠᱷᱟ ᱯᱨᱚᱪᱩᱨ ᱢᱮᱱᱟᱜ ᱠᱚᱣᱟ ᱟᱹᱫᱤᱵᱟᱹᱥᱤ ᱢᱩᱫᱽ ᱨᱮ᱾ ᱱᱩᱠᱩ ᱦᱚᱸ ᱠᱤᱱᱛᱩ ᱟᱠᱚᱣᱟᱜ ᱫᱷᱚᱨᱚᱢ ᱢᱮᱱᱟᱜᱼᱟ, ᱚᱱᱟ ᱫᱚ ᱜᱚᱸᱰᱤ ᱫᱷᱚᱨᱚᱢ᱾ ᱢᱤᱱᱟ ᱠᱚ ᱠᱤᱱᱛᱩ ᱟᱹᱫᱤᱵᱟᱹᱥᱤ ᱠᱟᱱᱟ ᱠᱚ, ᱢᱤᱱᱟ, ᱢᱤᱱᱟ᱾ ᱱᱩᱠᱩ ᱡᱚᱛᱚ ᱠᱷᱚᱱᱟᱜ ᱥᱤᱠᱠᱷᱤᱛᱚ ᱡᱟᱹᱛᱤ ᱟᱹᱫᱤᱵᱟᱹᱥᱤ ᱢᱩᱫᱽ ᱨᱮ᱾ ᱱᱩᱠᱩ ST ᱠᱟᱱᱟ ᱠᱚ᱾ ᱱᱩᱠᱩ ᱟᱹᱫᱤᱵᱟᱹᱥᱤ, ᱱᱩᱠᱩ ᱠᱤᱱᱛᱩ ᱵᱟᱠᱚ ᱢᱟᱱᱟᱣᱟ, ᱱᱩᱠᱩ ᱟᱵᱟᱨ ᱦᱤᱱᱫᱩ ᱫᱷᱚᱨᱚᱢ ᱠᱚ ᱢᱟᱱᱟᱣᱟ ᱴᱳᱴᱟᱞ᱾ ᱛᱚ ᱚᱱᱠᱟ ᱞᱮᱠᱟᱛᱮ ᱱᱩᱠᱩ ᱡᱮ ᱜᱳᱸᱰ, ᱵᱷᱤᱞ, ᱫᱚᱱᱤ ᱯᱚᱞᱚ, ᱞᱤᱝᱜᱟᱭᱮᱛ, ᱤᱴᱤᱥᱤ, ᱱᱚᱝᱠᱟᱱ ᱟᱨᱦᱚᱸ ᱵᱤᱵᱷᱤᱱᱱᱚ ᱫᱷᱚᱨᱢᱤᱭᱚ ᱟᱹᱫᱤᱵᱟᱹᱥᱤ ᱦᱚᱲ ᱢᱮᱱᱟᱜ ᱠᱚᱣᱟ᱾ ᱚᱱᱠᱟ ᱞᱮᱠᱟᱜᱮ ᱥᱟᱱᱛᱟᱲ ᱟᱹᱫᱤᱵᱟᱹᱥᱤᱭᱟᱜ ᱱᱤᱡᱚᱥᱥᱚᱛᱟ, ᱡᱮᱢᱚᱱ ᱟᱢ ᱥᱟᱱᱛᱟᱲ ᱠᱟᱱᱟᱢ, ᱤᱧ ᱥᱟᱱᱛᱟᱲ ᱠᱟᱱᱟ, ᱟᱞᱟᱝ ᱫᱚ ᱵᱟᱞᱟᱝ ᱛᱚᱨᱠᱚ ᱞᱮᱱᱠᱷᱟᱱ ᱜᱮ ᱢᱤᱫᱴᱟᱝ ᱥᱩᱵᱷᱚ ᱵᱩᱫᱽᱫᱷᱤ ᱟᱞᱟᱝᱟᱜ ᱩᱫᱚᱭ ᱦᱩᱭᱩᱜ ᱛᱟᱞᱟᱝᱟ, ᱡᱩᱫᱤ ᱵᱟᱞᱟᱝ ᱛᱚᱨᱠᱚᱜᱼᱟ᱾ ᱪᱮᱫᱟᱜ ᱠᱤ ᱥᱟᱱᱛᱟᱲ ᱠᱚᱣᱟᱜ ᱜᱮ ᱮᱠᱢᱟᱛᱨᱚ, ᱥᱟᱱᱛᱟᱲ ᱠᱚᱢᱤᱭᱩᱱᱤᱴᱤ ᱜᱮ ᱮᱠᱢᱟᱛᱨᱚ ᱥᱟᱹᱨᱤ ᱫᱷᱚᱨᱚᱢ ᱠᱟᱱᱟ ᱠᱚ᱾ ᱢᱩᱰᱟᱹ ᱠᱤᱱᱛᱩ ᱥᱟᱹᱨᱤ ᱫᱷᱚᱨᱚᱢ ᱵᱟᱝ ᱠᱟᱱᱟ᱾ ᱩᱨᱟᱹᱝ, ᱠᱷᱟᱲᱭᱟ ᱵᱟ ᱚᱥᱩᱨ, ᱵᱚᱭᱜᱟ, ᱱᱩᱠᱩ ᱦᱟᱹᱵᱤ ᱡᱟᱹᱵᱤ ᱱᱚᱝᱠᱟᱱ ᱵᱚᱦᱩ ᱵᱚᱨᱩᱣᱟ, ᱱᱚᱝᱠᱟᱱ ᱠᱚ ᱵᱚᱦᱩ ᱡᱟᱹᱛᱤ ᱢᱮᱱᱟᱜ ᱠᱚᱣᱟ, ᱞᱟᱢᱟ, ᱱᱚᱝᱠᱟ ᱵᱚᱦᱩ ᱡᱟᱹᱛᱤ ᱢᱮᱱᱟᱜ ᱠᱚᱣᱟ, ᱱᱩᱠᱩ ᱠᱤᱱᱛᱩ ᱵᱟᱠᱚ ᱢᱟᱱᱟᱣᱟ᱾ ᱱᱩᱠᱩ ᱟᱠᱚᱣᱟᱜ ᱱᱤᱡᱚᱥᱥᱚ ᱫᱷᱚᱨᱢᱚ ᱢᱮᱱᱟᱜᱼᱟ᱾ ᱟᱫᱚ ᱟᱵᱚ ᱵᱚᱱ ᱪᱮᱫᱟᱜ ᱵᱚᱱ ᱵᱤᱛᱚᱨᱠᱚᱜ ᱠᱟᱱᱟ ᱥᱮ ᱪᱮᱫᱟᱜ ᱵᱚᱱ ᱤᱭᱟᱹᱜ ᱠᱟᱱᱟ ᱟᱹᱫᱤᱵᱟᱹᱥᱤ ᱧᱩᱛᱩᱢ ᱛᱮ, ᱡᱮ ᱟᱹᱫᱤᱵᱟᱹᱥᱤᱭᱟᱜ ᱢᱤᱫᱴᱟᱝ ᱫᱷᱚᱨᱚᱢ ᱵᱚᱱ ᱢᱤᱫᱚᱜ ᱟᱵᱚᱱ, ᱡᱩᱢᱤᱫᱚᱜ ᱟᱵᱚᱱ ᱞᱟᱹᱭ ᱠᱟᱛᱮ ᱥᱟᱨᱱᱟ ᱨᱮ? ᱟᱫᱚ ᱟᱵᱚ ᱡᱩᱫᱤ ᱵᱚᱱ ᱡᱩᱢᱤᱫᱚᱜᱼᱟ, ᱛᱟᱦᱚᱞᱮ ᱢᱤᱫᱴᱟᱝ ᱥᱟᱱᱛᱟᱲ ᱦᱚᱲ ᱫᱚ ᱢᱟᱹᱡᱷᱤ ᱥᱤᱥᱴᱮᱢ ᱛᱮ ᱛᱟᱲᱟᱢᱟᱭ᱾ ᱟᱯᱮ ᱱᱤᱥᱪᱚᱭ ᱥᱟᱱᱛᱟᱲ ᱠᱟᱱᱟ ᱯᱮ, ᱢᱟᱱᱮ ᱢᱟᱹᱡᱷᱤ ᱢᱮᱱᱟᱭ ᱛᱟᱯᱮᱭᱟ ᱚᱲᱟᱜ ᱨᱮ, ᱟᱛᱳ ᱨᱮ᱾ ᱟᱯᱮᱭᱟᱜ ᱱᱤᱥᱪᱚᱭ ᱟᱛᱳ ᱨᱮ ᱡᱟᱦᱮᱨ ᱢᱮᱱᱟᱜᱼᱟ, ᱚᱛᱷᱚᱵᱟ ᱢᱟᱹᱡᱷᱤ ᱛᱷᱟᱱ ᱢᱮᱱᱟᱜᱼᱟ᱾ ᱢᱟᱹᱡᱷᱤ ᱛᱷᱟᱱ ᱫᱚ ᱠᱤᱱᱛᱩ ᱮᱴᱟᱜ ᱟᱹᱫᱤᱵᱟᱹᱥᱤ ᱠᱚᱢᱤᱭᱩᱱᱤᱴᱤ ᱨᱮ ᱵᱟᱹᱱᱩᱜᱼᱟ᱾ ᱢᱟᱹᱡᱷᱤ ᱛᱷᱟᱱ ᱨᱮ ᱡᱟᱦᱟᱸᱭ ᱵᱚᱸᱜᱟᱭᱮᱫᱟᱭ ᱥᱮ ᱡᱟᱦᱮᱨ ᱛᱷᱟᱱ ᱨᱮ ᱡᱟᱦᱟᱸᱭ ᱵᱚᱸᱜᱟᱭᱮᱫᱟᱭ, ᱩᱱᱤ ᱫᱚ ᱱᱟᱭᱠᱮ ᱠᱟᱱᱟᱭ᱾ ᱱᱟᱭᱠᱮ ᱪᱷᱟᱲᱟ ᱮᱴᱟᱜ ᱦᱚᱲ ᱵᱟᱠᱚ ᱵᱚᱸᱜᱟ ᱫᱟᱲᱮᱭᱟᱜᱼᱟ᱾ ᱴᱷᱤᱠ ᱟᱪᱷᱮ? ᱟᱵᱟᱨ ᱥᱟᱵ ᱢᱮ, ᱢᱤᱫᱴᱟᱝ ᱱᱟᱭᱠᱮ ᱠᱳᱱᱳ ᱫᱤᱱ ᱥᱟᱨᱱᱟ ᱥᱛᱷᱚᱞ ᱨᱮ ᱵᱚᱸᱜᱟ ᱵᱟᱭ ᱪᱟᱞᱟᱣ ᱫᱟᱲᱮᱭᱟᱜᱼᱟ᱾ ᱵᱟᱭ ᱵᱚᱸᱜᱟ ᱫᱟᱲᱮᱭᱟᱜᱼᱟ ᱠᱚ᱾ ᱢᱟᱹᱡᱷᱤᱭᱟᱜ ᱡᱟᱦᱟᱸ ᱱᱚᱜᱼᱚ ᱠᱚ ᱡᱮ ᱢᱮᱱᱟᱜ ᱛᱟᱠᱚᱣᱟ, ᱡᱟᱦᱮᱨ ᱛᱷᱟᱱ, ᱢᱟᱹᱡᱷᱤ ᱛᱷᱟᱱ, ᱱᱚᱰᱮ ᱡᱮᱢᱚᱱ ᱱᱟᱭᱠᱮ ᱵᱚᱸᱜᱟ ᱟᱠᱚ ᱠᱟᱱᱟ, ᱪᱤᱞᱤ ᱪᱤᱞᱤ ᱵᱚᱸᱜᱟ ᱟᱠᱚᱣᱟ? ᱢᱟᱨᱟᱝ ᱵᱩᱨᱩ, ᱡᱟᱦᱮᱨ ᱟᱭᱳ, ᱫᱷᱚᱨᱚᱢ ᱜᱚᱸᱥᱟᱭ, ᱢᱚᱬᱮ ᱠᱚ, ᱛᱩᱨᱩᱭ ᱠᱚ, ᱤᱴᱤᱥᱤ ᱱᱚᱝᱠᱟᱱ ᱵᱚᱸᱜᱟᱭ ᱵᱚᱸᱜᱟ ᱟᱠᱚᱣᱟ᱾ ᱱᱩᱜᱼᱩ ᱱᱩᱠᱩ ᱵᱚᱸᱜᱟ ᱟᱵᱟᱨ ᱢᱩᱰᱟᱹ ᱠᱩᱲᱤ ᱞᱟᱭᱟ ᱵᱟᱭ ᱵᱚᱸᱜᱟ ᱫᱟᱲᱮᱭᱟᱜᱼᱟ᱾ ᱵᱟᱭ ᱵᱚᱸᱜᱟ ᱫᱟᱲᱮᱭᱟᱠᱚ ᱱᱩᱠᱩ᱾ ᱞᱟᱭᱟ ᱫᱚ ᱟᱠᱚᱨᱮᱱ ᱡᱟᱦᱟᱸᱭ ᱢᱮᱱᱟᱜ ᱠᱚᱫᱚ, ᱥᱟᱨᱱᱟ ᱢᱟᱭᱟ, ᱫᱷᱚᱨᱢᱮᱥ, ᱵᱩᱲᱟ ᱟᱵᱚᱣᱟ, ᱮᱥᱚᱵ ᱦᱟᱹᱵᱤ ᱡᱟᱹᱵᱤ ᱩᱱᱠᱩ ᱨᱮᱱ ᱵᱚᱸᱜᱟ ᱢᱮᱱᱟᱜ ᱠᱚᱣᱟ ᱚᱱᱠᱟᱱ ᱠᱚ᱾ ᱩᱱᱠᱩᱭ ᱵᱚᱸᱜᱟ ᱟᱠᱚᱣᱟ᱾ ᱩᱱᱠᱩᱣᱟᱜ ᱱᱤᱡᱚᱥᱥᱚᱛᱟ ᱟᱹᱨᱤᱪᱟᱹᱞᱤ ᱢᱮᱱᱟᱜᱼᱟ᱾ ᱟᱵᱚᱨᱮᱱ ᱡᱮᱢᱚᱱ ᱥᱟᱶᱛᱟ ᱛᱟᱞᱟᱨᱮ ᱢᱟᱹᱡᱷᱤ ᱢᱮᱱᱟᱭ ᱫᱚ, ᱩᱱᱠᱩᱣᱟᱜ ᱥᱟᱶᱛᱟ ᱛᱟᱞᱟᱨᱮ ᱩᱱᱤ ᱢᱟᱹᱡᱷᱤ ᱫᱚ ᱵᱟᱹᱱᱩᱜ ᱮᱭᱟ᱾ ᱩᱱᱤ ᱫᱚᱠᱚ ᱢᱮᱛᱟᱭ ᱠᱟᱱᱟ ᱢᱟᱝᱠᱤ᱾ ᱦᱮᱸ᱾ ᱱᱚᱣᱟ ᱫᱚ ᱢᱟᱝᱠᱤ ᱥᱤᱥᱴᱮᱢ ᱠᱟᱱ ᱛᱟᱠᱚᱣᱟ᱾ ᱮᱵᱟᱨ ᱥᱟᱵ ᱢᱮ, ᱟᱵᱚ ᱡᱩᱫᱤ ᱵᱚᱱ ᱢᱤᱫ ᱮᱱᱟ, ᱥᱟᱱᱛᱟᱲ ᱟᱨ ᱢᱩᱰᱟᱹ ᱵᱚᱱ ᱢᱤᱫ ᱮᱱᱟ, ᱦᱮᱸ ᱥᱮ? ᱛᱟᱦᱞᱮ ᱢᱟᱝᱠᱤ ᱟᱨ ᱢᱟᱹᱡᱷᱤ, ᱱᱩᱠᱤᱱ ᱠᱤ ᱯᱚᱱ, ᱢᱟᱱᱮ, ᱚᱱᱟ ᱜᱚᱱᱚᱝ ᱯᱚᱱ ᱮᱯᱮᱢ ᱪᱟᱯᱟᱞ ᱨᱮ ᱛᱚ ᱛᱤᱥ ᱦᱚᱸ ᱵᱟᱹᱠᱤᱱ ᱢᱤᱫ ᱫᱟᱲᱮᱭᱟᱜᱼᱟ᱾ ᱟᱨ ᱵᱟᱠᱚ ᱢᱤᱫ ᱟᱠᱟᱱᱟ, ᱵᱷᱚᱵᱤᱥᱥᱚᱛ ᱨᱮ ᱚᱱᱠᱟᱱ ᱨᱮᱠᱚᱨᱰ ᱵᱟᱹᱱᱩᱜᱼᱟ ᱡᱮ ᱢᱟᱝᱠᱤ ᱟᱨ ᱢᱟᱹᱡᱷᱤ ᱢᱤᱫᱴᱟᱝ ᱵᱟᱨᱭᱟ ᱥᱟᱹᱜᱩᱱ ᱵᱟᱯᱞᱟ ᱨᱮᱠᱤᱱ ᱢᱤᱫᱴᱷᱮᱱ ᱠᱤᱱ ᱡᱩᱢᱤᱫ ᱮᱱᱟ, ᱱᱚᱝᱠᱟᱱ ᱠᱳᱱᱳ ᱨᱮᱠᱚᱨᱰ ᱵᱟᱹᱱᱩᱜᱼᱟ᱾ ᱦᱚᱭᱛᱚ ᱢᱩᱰᱟᱹ ᱠᱩᱲᱤ ᱥᱟᱱᱛᱟᱲ ᱠᱚᱲᱟ ᱵᱟᱯᱞᱟ ᱟᱠᱟᱱᱟ ᱠᱚ, ᱟᱠᱚ ᱟᱠᱚ ᱵᱷᱟᱞᱚᱵᱟᱥᱟ ᱠᱟᱛᱮ, ᱚᱱᱟ ᱫᱚ ᱟᱠᱚ ᱟᱠᱚ᱾ ᱠᱤᱱᱛᱩ ᱠᱚᱠᱷᱚᱱᱳ ᱨᱟᱭᱵᱟᱨ ᱫᱤᱭᱮ ᱧᱮᱞ ᱧᱮᱯᱮᱞ ᱠᱟᱛᱮ ᱥᱟᱹᱜᱩᱱ ᱵᱟᱯᱞᱟ ᱠᱤᱱᱛᱩ ᱵᱟᱝ ᱦᱩᱭ ᱠᱟᱱᱟ᱾ ᱟᱫᱚ ᱡᱩᱫᱤ ᱵᱚᱱ ᱡᱩᱢᱤᱫᱚᱜᱼᱟ ᱞᱟᱹᱭ ᱫᱟᱯᱮ, ᱥᱟᱨᱱᱟ ᱨᱮᱵᱚᱱ ᱡᱩᱢᱤᱫᱚᱜᱼᱟ ᱞᱟᱹᱭ ᱫᱟᱯᱮ, ᱟᱢ ᱞᱟᱹᱭ ᱫᱟ ᱡᱚᱛᱚ ᱟᱹᱫᱤᱵᱟᱹᱥᱤ ᱵᱚᱱ ᱡᱩᱢᱤᱫᱚᱜᱼᱟ, ᱛᱟᱦᱞᱮ ᱞᱟᱢᱟ ᱥᱟᱶᱛᱮ ᱡᱩᱫᱤ ᱢᱤᱫᱴᱟᱝ ᱥᱟᱱᱛᱟᱲ ᱠᱚᱲᱟ ᱵᱚᱱ, ᱥᱟᱱᱛᱟᱲ ᱠᱩᱲᱤ ᱟᱨ ᱥᱟᱱᱛᱟᱲ ᱠᱚᱲᱟ ᱵᱚᱱ ᱧᱮᱞ, ᱥᱟᱱᱛᱟᱲ ᱠᱩᱲᱤ ᱟᱨ ᱞᱟᱢᱟ ᱠᱩᱲᱤ ᱠᱚᱲᱟ ᱵᱚᱱ ᱧᱮᱯᱮᱞ ᱧᱟᱯᱟᱢ ᱠᱟᱛᱮ ᱵᱟᱯᱞᱟ ᱦᱩᱭᱩᱜ ᱛᱟᱵᱚᱱᱟ ᱠᱤ? ᱡᱩᱫᱤ ᱫᱷᱚᱨᱚᱢ ᱢᱟ ᱢᱤᱫᱚᱜ ᱠᱟᱱ ᱛᱟᱵᱚᱱᱟ, ᱢᱤᱫ ᱫᱷᱚᱨᱚᱢ ᱦᱚᱲ ᱛᱚ ᱛᱟᱦᱞᱮ ᱵᱚᱱ ᱢᱤᱫ ᱫᱟᱲᱮ ᱠᱚᱜᱼᱟ ᱛᱚ᱾ ᱥᱮ ᱩᱨᱟᱹᱝ ᱠᱩᱲᱤ ᱥᱟᱶᱛᱮ ᱥᱟᱱᱛᱟᱲ ᱠᱚᱲᱟ, ᱥᱮ ᱩᱨᱟᱹᱝ ᱠᱚᱲᱟ ᱥᱟᱶᱛᱮ ᱥᱟᱱᱛᱟᱲ ᱠᱩᱲᱤ ᱧᱮᱞ ᱧᱮᱯᱮᱞ ᱠᱟᱛᱮ ᱢᱤᱫᱴᱟᱝ ᱨᱟᱭᱵᱟᱨ ᱦᱮᱡ ᱠᱟᱛᱮ ᱱᱩᱠᱤᱱᱮ ᱡᱩᱢᱤᱫ ᱠᱮᱫ ᱠᱤᱱᱟ᱾ ᱱᱚᱣᱟ ᱠᱤ ᱥᱚᱢᱵᱷᱚᱵ ᱦᱩᱭᱩᱜᱼᱟ ᱵᱷᱚᱵᱤᱥᱥᱚᱛ ᱨᱮ? ᱦᱩᱭ ᱠᱟᱱᱟ? ᱟᱯᱮ ᱚᱱᱠᱟ ᱨᱮᱠᱚᱨᱰ ᱢᱮᱱᱟᱜᱼᱟ ᱠᱤ? ᱧᱮᱞ ᱧᱮᱯᱮᱞ ᱠᱟᱛᱮ ᱯᱮᱲᱟ ᱯᱨᱚᱵᱷᱩ ᱠᱟᱱᱟ ᱠᱚ? ᱡᱩᱫᱤ ᱢᱮᱱᱟᱜ ᱠᱷᱟᱱ ᱫᱚ ᱚᱱᱟ ᱨᱮᱠᱚᱨᱰ ᱦᱚᱸ ᱵᱟᱰᱟᱭ ᱫᱚᱨᱠᱟᱨ ᱠᱟᱱᱟ᱾ ᱟᱫᱚ ᱱᱚᱜᱼᱚᱭ ᱡᱮ ᱟᱵᱚ ᱢᱚᱫᱽᱫᱷᱮ ᱨᱮ ᱵᱤᱛᱚᱨᱠᱚ, ᱱᱚᱜᱼᱚ ᱱᱚᱣᱟ ᱠᱚ ᱵᱟᱝ ᱵᱟᱰᱟᱭ ᱠᱟᱛᱮ ᱥᱟᱨᱱᱟ ᱨᱮᱵᱚᱱ ᱢᱤᱫᱚᱜᱼᱟ, ᱥᱟᱨᱱᱟ ᱨᱮ ᱥᱟᱱᱛᱟᱲ ᱜᱮ ᱮᱠᱢᱟᱛᱨᱚ ᱵᱚᱱ ᱴᱚᱴᱚᱥᱟᱜ, ᱢᱟᱱᱮ ᱛᱚᱯᱚᱫ ᱠᱟᱱᱟ ᱵᱚᱱ᱾ ᱥᱟᱨᱱᱟ ᱟᱨ ᱥᱟᱹᱨᱤ ᱱᱤᱭᱮ ᱪᱮᱫ ᱛᱚᱯᱚᱫ ᱦᱩᱭᱩᱜ ᱠᱟᱱ ᱫᱚ, ᱱᱚᱜᱼᱚ ᱱᱚᱣᱟ ᱥᱳᱥᱟᱞ ᱢᱤᱰᱤᱭᱟ ᱨᱮ ᱡᱟᱦᱟᱸ ᱧᱮᱞᱚᱜᱼᱟ, ᱱᱚᱜᱼᱚ ᱱᱚᱣᱟ ᱡᱤᱱᱤᱥ ᱫᱚ ᱠᱤᱱᱛᱩ ᱮᱴᱟᱜ ᱠᱳᱱᱳ ᱠᱚᱢᱤᱭᱩᱱᱤᱴᱤ ᱢᱚᱫᱽᱫᱷᱮ ᱫᱚ ᱵᱟᱝ ᱦᱩᱭᱩᱜ ᱠᱟᱱᱟ᱾ ᱮᱵᱚᱝ ᱥᱟᱨᱱᱟ ᱨᱮᱱ ᱡᱟᱦᱟᱸᱭ ᱚᱨᱤᱡᱤᱱᱟᱞ ᱥᱚᱢᱟᱡᱽ ᱞᱟᱹᱭᱫᱟ, ᱡᱟᱦᱟᱸᱭ ᱠᱚ ᱢᱩᱸᱰᱟᱹ ᱦᱚᱲ ᱠᱟᱱᱟ ᱠᱚ, ᱢᱩᱸᱰᱟᱹ ᱦᱚᱲ ᱜᱮ ᱢᱩᱞ ᱤᱭᱟᱹ ᱠᱟᱱ ᱛᱟᱠᱚᱣᱟ ᱥᱟᱨᱱᱟ᱾ ᱛᱟᱦᱞᱮ ᱩᱱᱠᱩ ᱢᱩᱸᱰᱟᱹ ᱦᱚᱲ ᱥᱟᱶᱛᱮ ᱠᱤᱱᱛᱩ ᱥᱟᱱᱛᱟᱲ ᱦᱚᱲᱟᱜ ᱛᱩᱯᱩᱫ ᱵᱟᱝ ᱦᱩᱭᱩᱜ ᱠᱟᱱᱟ᱾ ᱢᱩᱸᱰᱟᱹ ᱦᱚᱲ ᱥᱟᱶᱛᱮ ᱥᱟᱱᱛᱟᱲ ᱦᱚᱲᱟᱜ ᱛᱟᱯᱟᱢ ᱥᱮ ᱛᱩᱯᱩᱫ ᱥᱮ ᱱᱚᱣᱟ ᱨᱟᱯᱟᱪᱟᱜ ᱠᱤᱱᱛᱩ ᱵᱟᱝ ᱦᱩᱭᱩᱜ ᱠᱟᱱᱟ᱾ ᱳᱭᱮᱥᱴ ᱵᱮᱝᱜᱚᱞ ᱜᱚᱵᱷᱚᱨᱱᱢᱮᱱᱴ ᱴᱷᱮᱱ ᱱᱤᱛ ᱦᱟᱹᱵᱤᱡ ᱟᱯᱮ ᱯᱮ ᱵᱟᱰᱟᱭᱟ ᱱᱤᱥᱪᱚᱭ, ᱱᱚᱣᱟ ᱠᱚᱯᱮ ᱠᱟᱹᱢᱤᱭᱮᱫ ᱛᱟᱵᱚᱱᱟ, ᱵᱟᱨᱭᱟ ᱫᱷᱚᱨᱚᱢ ᱨᱮᱠᱚᱜᱱᱟᱭᱡᱮᱥᱚᱱ ᱠᱟᱛᱮ ᱢᱟᱱᱮ ᱯᱟᱥ ᱟᱠᱟᱱᱟ, ᱵᱤᱞ ᱯᱟᱥ ᱠᱟᱛᱮ ᱫᱤᱞᱞᱤ ᱥᱮᱱ ᱠᱟᱱᱟ᱾ ᱥᱟᱨᱱᱟ ᱫᱷᱚᱨᱚᱢ ᱦᱚᱸ ᱥᱟᱹᱨᱤ ᱫᱷᱚᱨᱚᱢ᱾ ᱥᱟᱹᱨᱤ ᱫᱷᱚᱨᱚᱢ ᱫᱚ ᱠᱮᱵᱚᱞ ᱢᱟᱛᱨᱚ ᱥᱟᱱᱛᱟᱲ ᱠᱚ ᱞᱟᱹᱜᱤᱫ, ᱮᱠᱫᱚᱢ ᱫᱷᱟᱹᱨᱛᱤ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱱᱩᱠᱩ ᱞᱟᱹᱜᱤᱫ ᱯᱟᱥ ᱠᱟᱱᱟ᱾ ᱟᱨ ᱥᱟᱨᱱᱟ ᱫᱚ ᱟᱫᱟᱨᱥ ᱟᱹᱫᱤᱵᱟᱹᱥᱤ ᱠᱚ ᱞᱟᱹᱜᱤᱫ, ᱮᱱᱤ ᱣᱟᱱ ᱟᱹᱫᱤᱵᱟᱹᱥᱤ, ᱢᱟᱱᱮ ᱢᱩᱰᱟᱹ, ᱩᱨᱟᱹᱣ, ᱠᱷᱟᱲᱭᱟ, ᱢᱩᱲᱭᱟ ᱡᱟᱦᱟᱸ ᱢᱮᱱᱟᱜ ᱠᱚᱣᱟ, ᱡᱚᱛᱚ ᱠᱚ ᱪᱟᱞᱟᱣ ᱫᱟᱲᱮᱭᱟᱜᱼᱟ, ᱵᱟᱝ ᱠᱚ ᱪᱟᱞᱟᱣ ᱫᱟᱲᱮᱭᱟᱜᱼᱟ, ᱠᱤᱱᱛᱩ ᱢᱩᱰᱟᱹ ᱠᱚ ᱞᱟᱹᱜᱤᱫ ᱜᱮ ᱵᱤᱥᱮᱥ ᱠᱟᱭᱛᱮ ᱱᱚᱣᱟ ᱫᱚ ᱥᱟᱯᱳᱨᱴᱤᱝ ᱠᱟᱱᱟ, ᱩᱱᱠᱩᱣᱟᱜ ᱢᱟᱱᱮ ᱤᱭᱟᱹ ᱠᱟᱱᱟ᱾ ᱟᱫᱚ ᱱᱚᱜᱼᱚᱭ ᱡᱮ ᱵᱤᱥᱚᱭᱴᱟ, ᱛᱟᱦᱞᱮ ᱟᱢ ᱦᱚᱸ ᱥᱟᱱᱛᱟᱲ ᱠᱟᱱᱟᱢ, ᱥᱚᱨᱮᱱ ᱴᱟᱭᱴᱮᱞ ᱠᱟᱱᱟᱢ, ᱠᱤᱱᱛᱩ 12 ᱯᱟᱹᱨᱤᱥ ᱨᱮᱱ ᱡᱟᱦᱟᱸᱭ ᱦᱚᱲ ᱢᱮᱱᱟᱜ ᱵᱚᱱ ᱫᱚ, ᱯᱤᱞᱪᱩ ᱵᱚᱝᱥᱚ ᱨᱮᱱ 12 ᱯᱟᱹᱨᱤᱥ ᱨᱮᱱ ᱡᱟᱦᱟᱸᱭ ᱦᱚᱲ ᱢᱮᱱᱟᱜ ᱵᱚᱱ ᱫᱚ, ᱢᱩᱨᱢᱩ, ᱴᱩᱰᱩ, ᱦᱟᱸᱥᱫᱟ, ᱵᱮᱥᱨᱟ, ᱟᱨ ᱥᱚᱨᱮᱱ, ᱱᱚᱜᱼᱚ ᱱᱚᱝᱠᱟ 12 ᱯᱟᱹᱨᱤᱥ ᱨᱮ ᱡᱟᱦᱟᱸ ᱢᱮᱱᱟᱜ ᱠᱚᱣᱟ, ᱱᱩᱠᱩ ᱥᱟᱱᱛᱟᱲ ᱠᱟᱱᱟ ᱠᱚ, ᱯᱤᱞᱪᱩ ᱵᱚᱝᱥᱚ ᱠᱟᱱᱟ ᱠᱚ᱾ ᱱᱩᱠᱩ ᱯᱤᱞᱪᱩ ᱵᱚᱝᱥᱚ ᱨᱮᱱ ᱦᱚᱲ ᱫᱚ ᱠᱮᱵᱚᱞ ᱢᱟᱛᱨᱚ ᱡᱟᱦᱮᱨ ᱨᱮᱜᱮ ᱠᱚ ᱵᱚᱸᱜᱟᱜᱼᱟ᱾ ᱤᱱᱟᱹᱛᱮ ᱱᱩᱠᱩ ᱫᱚ ᱡᱟᱦᱮᱨ ᱵᱚᱸᱜᱟ ᱥᱟᱱᱛᱟᱲ ᱠᱚ ᱢᱮᱛᱟ ᱠᱚᱣᱟ᱾ ᱡᱟᱦᱮᱨ ᱵᱚᱸᱜᱟ ᱥᱟᱱᱛᱟᱲ᱾ ᱛᱟᱦᱞᱮ ᱱᱩᱠᱩ ᱱᱤᱛᱚᱜ ᱡᱩᱫᱤ ᱟᱵᱚ ᱡᱟᱦᱮᱨ ᱵᱚᱸᱜᱟ ᱥᱟᱱᱛᱟᱲ ᱵᱚᱱ, ᱟᱢ ᱦᱚᱸᱢ ᱞᱟᱹᱭ ᱡᱟᱦᱮᱨ ᱨᱮᱜᱮᱢ ᱵᱚᱸᱜᱟᱜ ᱠᱟᱱᱟ, ᱟᱢ ᱦᱚᱸ ᱢᱟᱹᱡᱷᱤ ᱛᱷᱟᱱ ᱨᱮᱜᱮᱢ ᱵᱚᱸᱜᱟᱜ ᱠᱟᱱᱟ, ᱟᱢ ᱦᱚᱸ ᱢᱟᱨᱟᱝ ᱵᱩᱨᱩᱢ ᱵᱚᱸᱜᱟᱭ ᱠᱟᱱᱟ, ᱚᱛᱷᱚᱪᱚ ᱤᱧ ᱦᱚᱸ ᱠᱤᱱᱛᱩ ᱚᱸᱰᱮ ᱜᱤᱧ ᱵᱚᱸᱜᱟᱜ ᱠᱟᱱᱟ᱾ ᱟᱫᱚ ᱟᱞᱟᱝ ᱞᱟᱝ ᱚᱠᱟᱞᱟᱝ ᱛᱷᱚᱯᱚᱠᱟᱜ ᱠᱟᱱᱟ? ᱟᱢ ᱡᱚᱠᱷᱚᱱ ᱜᱮ ᱢᱩᱸᱰᱟᱹᱣᱟᱜ ᱫᱷᱚᱨᱚᱢᱮᱢ ᱜᱚᱦᱚᱲ ᱟᱹᱜᱩᱭᱮᱫᱟ, ᱤᱧ ᱡᱚᱠᱷᱚᱱ ᱥᱟᱱᱛᱟᱲᱟᱜ ᱫᱷᱚᱨᱚᱢᱤᱧ ᱜᱚᱦᱚᱲ ᱟᱹᱜᱩᱭᱮᱫᱟ, ᱛᱟᱦᱞᱮ ᱟᱞᱟᱝ ᱢᱚᱫᱽᱫᱷᱮ ᱠᱤᱱᱛᱩ ᱚᱸᱰᱮ ᱛᱷᱚᱯᱚᱠᱟᱣ ᱮᱦᱚᱵᱚᱜ ᱠᱟᱱᱟ᱾ ᱚᱞᱨᱮᱰᱤ ᱛᱷᱚᱯᱚᱠᱟᱣ ᱮᱦᱚᱵ ᱠᱟᱱ ᱛᱟᱞᱟᱝᱟ᱾ ᱦᱚᱭᱛᱚ ᱱᱚᱣᱟ ᱢᱚᱫᱽᱫᱷᱮ ᱨᱮ ᱡᱟᱦᱟᱸᱭ ᱜᱮ ᱵᱷᱩᱞ ᱢᱮᱱᱟᱜ ᱛᱟᱞᱟᱝᱟ, ᱦᱚᱭ ᱟᱢ ᱴᱷᱤᱠᱮᱢ ᱞᱟᱹᱭᱫᱟ, ᱤᱧ ᱵᱮᱴᱷᱤᱠᱤᱧ ᱞᱟᱹᱭᱫᱟ, ᱚᱛᱷᱚᱵᱟ ᱤᱧ ᱴᱷᱤᱠᱤᱧ ᱞᱟᱹᱭᱫᱟ, ᱟᱢ ᱵᱮᱴᱷᱤᱠᱮᱢ ᱞᱟᱹᱭᱫᱟ᱾ ᱛᱟ ᱵᱟᱠᱷᱟᱱ ᱛᱷᱚᱯᱚᱠᱟᱣ, ᱜᱟᱹᱰᱤ ᱮᱠᱥᱤᱰᱮᱱᱴ ᱩᱱᱜᱮ ᱦᱩᱭᱩᱜᱼᱟ ᱡᱩᱫᱤ ᱡᱟᱦᱟᱸᱭ ᱢᱤᱫ ᱦᱚᱲ ᱠᱤᱱ ᱵᱷᱩᱞᱟ, ᱛᱚᱵᱮᱭᱮᱱᱟ ᱜᱟᱹᱰᱤ ᱨᱮᱱᱟᱜ ᱮᱠᱥᱤᱰᱮᱱᱴ ᱦᱩᱭᱩᱜᱼᱟ᱾ ᱜᱟᱹᱰᱤ ᱡᱩᱫᱤ ᱡᱚᱛᱚ ᱞᱮᱵᱮᱞ ᱛᱮ ᱪᱟᱞᱟᱜᱼᱟ, ᱵᱟᱝ ᱮᱠᱥᱤᱰᱮᱱᱴᱚᱜᱼᱟ᱾ ᱛᱟᱦᱞᱮ ᱟᱵᱚ ᱢᱚᱫᱽᱫᱷᱮ ᱨᱮ ᱮᱠᱥᱤᱰᱮᱱᱴ ᱦᱩᱭᱩᱜ ᱠᱟᱱᱟ ᱱᱚᱣᱟ᱾ ᱟᱵᱚᱣᱟᱜ ᱵᱩᱡᱽ, ᱟᱵᱚᱣᱟᱜ ᱵᱟᱝ ᱵᱩᱡᱽ, ᱵᱩᱡᱽ ᱟᱨ ᱵᱟᱝ ᱵᱩᱡᱽ ᱢᱚᱫᱽᱫᱷᱮ ᱨᱮ ᱮᱠᱥᱤᱰᱮᱱᱴ ᱦᱩᱭᱩᱜ ᱠᱟᱱᱟ᱾ ᱡᱟᱨ ᱯᱷᱚᱞᱮ ᱛᱮᱦᱮᱧ ᱥᱳᱥᱟᱞ ᱢᱤᱰᱤᱭᱟ ᱨᱮ ᱫᱷᱚᱨᱚᱢ ᱵᱤᱥᱚᱭ ᱱᱤᱭᱮ ᱡᱚᱠᱷᱚᱱ ᱜᱮᱢ ᱧᱮᱞᱟᱢ ᱵᱚᱞᱚᱱᱟᱢ, ᱪᱟᱦᱮ ᱦᱤᱢᱟᱝᱥᱩ ᱵᱟᱹᱵᱩᱢ ᱞᱟᱹᱭ, ᱪᱟᱦᱮ ᱡᱟᱦᱟᱸᱭ ᱜᱮᱢ ᱞᱟᱹᱭ, ᱡᱟᱦᱟᱸᱭ ᱜᱮ ᱡᱚᱠᱷᱚᱱ ᱥᱟᱱᱛᱟᱲ ᱦᱚᱲ ᱡᱚᱠᱷᱚᱱ ᱢᱟᱹᱡᱷᱤ ᱛᱷᱟᱱ ᱨᱮᱱ ᱥᱟᱱᱛᱟᱲ ᱦᱚᱲ ᱡᱚᱠᱷᱚᱱ ᱞᱟᱹᱭ ᱫᱟ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱟᱨ ᱢᱤᱫᱴᱟᱝ ᱥᱟᱱᱛᱟᱲᱮ ᱞᱟᱹᱭ ᱫᱟ ᱵᱟᱝ, ᱟᱵᱚᱣᱟᱜ ᱫᱚ ᱥᱟᱨᱱᱟ᱾ ᱛᱚᱠᱷᱚᱱ ᱠᱷᱟᱱ ᱜᱮ ᱪᱮᱫ ᱦᱩᱭᱩᱜ ᱠᱟᱱᱟ ᱡᱮ ᱡᱷᱚᱛᱚ ᱟᱹᱫᱤᱵᱟᱹᱥᱤ ᱜᱮ ᱟᱵᱚ ᱫᱚ ᱥᱟᱨᱱᱟ ᱠᱟᱱᱟ, ᱡᱷᱚᱛᱚ ᱵᱚᱱ ᱢᱤᱫᱚᱜᱼᱟ ᱥᱟᱨᱱᱟ᱾ ᱠᱤᱱᱛᱩ ᱡᱷᱚᱛᱚ ᱵᱟᱠᱚ ᱢᱤᱫᱚᱜ ᱠᱟᱱᱟ᱾ ᱱᱚᱣᱟ ᱜᱮ ᱟᱵᱚᱣᱟᱜ ᱵᱩᱡᱽ ᱦᱩᱭᱩᱜ ᱛᱟᱵᱚᱱᱟ ᱡᱮ ᱟᱵᱚ ᱫᱚ ᱢᱩᱰᱟᱹ ᱠᱚᱣᱟᱜ ᱫᱷᱚᱨᱚᱢ ᱨᱮᱫᱚ ᱜᱚᱸᱰ ᱠᱚ ᱵᱟᱠᱚ ᱢᱤᱫᱚᱜᱼᱟ, ᱜᱚᱸᱰᱤ ᱫᱷᱚᱨᱚᱢ ᱢᱮᱱᱟᱜ ᱛᱟᱠᱚᱣᱟ, ᱩᱱᱠᱩ ᱫᱟᱹᱵᱤ ᱠᱚ ᱫᱚᱦᱚ ᱟᱠᱟᱫᱟ᱾ ᱟᱨ ᱵᱷᱤᱞ ᱠᱚ ᱵᱟᱠᱚ ᱢᱤᱫᱚᱜᱼᱟ᱾ ᱦᱮᱸ, ᱟᱫᱚ ᱟᱨ ᱠᱚᱭᱮᱠ ᱥᱮᱠᱮᱱᱰ ᱤᱧ ᱞᱟᱹᱭᱟ, ᱟᱫᱚ ᱵᱟᱹᱧ ᱞᱟᱹᱭᱟ᱾ ᱛᱮᱦᱮᱧ ᱫᱤᱞᱞᱤ ᱨᱮ ᱢᱟᱨᱟᱝ ᱯᱮᱭᱟ ᱫᱷᱚᱨᱚᱢ ᱨᱮᱱᱟᱜ ᱥᱚᱵᱷᱟ ᱦᱩᱭᱩᱜ ᱠᱟᱱᱟ ᱫᱤᱞᱞᱤ ᱨᱮ᱾ ᱱᱟᱢᱵᱟᱨ 1 ᱨᱮ ᱢᱮᱱᱟᱜ ᱥᱟᱹᱨᱤ ᱫᱷᱚᱨᱚᱢ, ᱵᱟᱲᱟᱭ ᱠᱟᱜ᱾ ᱱᱟᱢᱵᱟᱨ 1 ᱨᱮ ᱨᱮᱡᱤᱥᱴᱟᱨ ᱡᱮᱱᱟᱨᱮᱞ ᱴᱷᱮᱱ ᱨᱤᱥᱟᱨᱪ ᱮᱱᱛᱷᱨᱳᱯᱳᱞᱚᱡᱤ ᱚᱯᱷ ᱥᱟᱨᱵᱷᱮᱭᱟᱨ, ᱱᱚᱣᱟ ᱚᱞᱨᱮᱰᱤ ᱥᱟᱨᱵᱷᱮᱭᱟᱨ ᱠᱚ ᱮᱦᱚᱵ ᱠᱟᱱᱟ᱾ ᱚᱞᱨᱮᱰᱤ ᱨᱮᱡᱤᱥᱴᱟᱨ ᱡᱮᱱᱟᱨᱮᱞ ᱚᱞᱨᱮᱰᱤ ᱱᱚᱣᱟ ᱨᱮᱱᱟᱜ ᱥᱟᱨᱵᱷᱮᱭᱟᱨ ᱮ ᱮᱦᱚᱵ ᱠᱟᱱᱟ᱾ ᱴᱷᱤᱠ ᱟᱪᱷᱮ? ᱟᱨ ᱢᱤᱫᱴᱟᱝ ᱤᱧ ᱞᱟᱹᱭᱟᱢ ᱜᱮ, ᱢᱟᱱᱮ ᱱᱚᱣᱟ ᱫᱚ ᱟᱢ ᱵᱟᱝ ᱛᱚᱨᱠᱚᱜ ᱠᱟᱱᱟ, ᱠᱤᱱᱛᱩ ᱤᱧ ᱡᱟᱥᱴ ᱤᱧ ᱠᱟᱛᱷᱟᱧ ᱞᱟᱹᱭᱫᱟ, ᱟᱢ ᱮᱵᱟᱨ ᱞᱟᱹᱭᱟ, ᱟᱫᱚ ᱟᱸᱡᱚᱢᱟ ᱛᱟᱨᱯᱚᱨ ᱵᱟᱝ᱾ ᱮᱵᱟᱨ ᱱᱚᱰᱮ ᱢᱤᱫᱴᱟᱝ ᱠᱟᱛᱷᱟ ᱯᱚᱨᱤᱥᱠᱟᱨ, ᱚᱱᱟ ᱫᱚ ᱦᱩᱭᱩᱜ ᱠᱟᱱᱟ 2001 ᱥᱟᱞ ᱨᱮ ᱥᱟᱨᱱᱟ ᱠᱤᱱᱛᱩ ᱠᱳᱨᱴ ᱞᱟᱹᱜᱤᱫ ᱠᱚ ᱵᱷᱮᱡᱟ ᱞᱮᱫᱟ ᱡᱷᱟᱲᱠᱷᱚᱸᱰ ᱠᱷᱚᱱᱟᱜ, 2001 ᱥᱟᱞ ᱨᱮ᱾ 2001 ᱥᱟᱞᱮ, 98 ᱨᱮ ᱠᱮᱱᱫᱨᱚ ᱨᱮ ᱵᱤᱡᱮᱯᱤ ᱥᱚᱨᱠᱟᱨ ᱦᱮᱡ ᱮᱱᱟ, ᱚᱴᱚᱞ ᱵᱤᱦᱟᱨᱤ ᱵᱟᱡᱽᱯᱮᱭᱤ ᱥᱚᱨᱠᱟᱨ ᱦᱮᱡ ᱮᱱᱟ᱾ ᱚᱱᱟ ᱚᱴᱚᱞ ᱵᱤᱦᱟᱨᱤ ᱵᱟᱡᱽᱯᱮᱭᱤ ᱥᱚᱨᱠᱟᱨᱟᱜ ᱟᱢᱚᱞ ᱨᱮ ᱠᱮᱱᱫᱨᱤᱭᱚ, ᱢᱟᱱᱮ, ᱤᱭᱟᱹ ᱢᱚᱱᱛᱨᱤ ᱛᱟᱦᱮᱸ ᱠᱟᱱᱟ, ᱩᱱᱤ ᱫᱚ ᱜᱨᱤᱦᱚ ᱢᱚᱱᱛᱨᱤ ᱛᱟᱦᱮᱸ ᱠᱟᱱᱟ ᱞᱟᱞ ᱠᱨᱤᱥᱱᱚ ᱟᱫᱵᱟᱱᱤ᱾ ᱞᱟᱞ ᱠᱨᱤᱥᱱᱚ ᱟᱫᱵᱟᱱᱤᱭᱟᱜ ᱟᱢᱚᱞ ᱨᱮ ᱚᱱᱟ ᱥᱟᱨᱱᱟ ᱫᱷᱚᱨᱚᱢ ᱠᱤᱱᱛᱩ ᱪᱮᱫ ᱞᱟᱹᱭ ᱠᱟᱛᱮ ᱨᱤᱡᱮᱠᱴ ᱞᱮᱱᱟ ᱵᱟᱲᱟᱭᱟᱢ? ᱡᱮ ᱥᱟᱨᱱᱟ ᱫᱷᱚᱨᱚᱢ ᱫᱚ ᱵᱟᱝᱢᱟ ᱦᱤᱱᱫᱩ ᱫᱷᱚᱨᱢᱚ ᱨᱮᱱᱟᱜ ᱢᱤᱫᱴᱟᱝ ᱚᱝᱥᱚ ᱠᱟᱱᱟ᱾ ᱪᱮᱫᱟᱜ? ᱵᱚᱞᱮ ᱥᱟᱨᱱᱟ ᱥᱛᱷᱚᱞ ᱡᱟᱦᱟᱸ ᱠᱟᱱ, ᱥᱟᱨᱱᱟ ᱢᱚᱱᱫᱤᱨ ᱡᱟᱦᱟᱸ ᱨᱮ ᱢᱮᱱᱟᱜ ᱠᱷᱟᱹᱛᱤᱨ ᱛᱮ, ᱮᱵᱚᱝ ᱥᱟᱨᱱᱟ ᱨᱮᱱ ᱫᱚ ᱥᱟᱨᱱᱟ ᱢᱟᱭᱟ ᱢᱤᱫᱴᱟᱝ ᱵᱚᱸᱜᱟ ᱢᱮᱱᱟᱭᱟ, ᱢᱩᱴᱷᱟᱹᱱ ᱵᱚᱸᱜᱟ ᱢᱮᱱᱟᱭᱟ᱾ ᱛᱟᱦᱞᱮ ᱢᱩᱴᱷᱟᱹᱱ ᱵᱚᱸᱜᱟ ᱨᱮᱫᱚ ᱡᱷᱚᱛᱚ ᱜᱮ ᱦᱤᱱᱫᱩ ᱫᱷᱚᱨᱢᱚ ᱨᱮᱱᱟᱜ ᱚᱝᱥᱚ ᱠᱟᱱᱟ᱾ ᱡᱮᱢᱚᱱ ᱦᱩᱭᱩᱜ ᱠᱟᱱᱟ ᱥᱚᱱᱟᱛᱚᱱ ᱦᱤᱱᱫᱩ ᱫᱷᱚᱨᱢᱚ ᱨᱮᱱᱟᱜ ᱚᱝᱥᱚ ᱠᱟᱱᱟ, ᱦᱩᱭᱱᱟ? ᱟᱵᱟᱨ ᱱᱚᱣᱟ ᱵᱳᱭᱥᱱᱚᱵ ᱫᱷᱚᱨᱢᱚ ᱦᱤᱱᱫᱩ ᱫᱷᱚᱨᱢᱚ ᱨᱮᱱᱟᱜ ᱚᱝᱥᱚ ᱠᱟᱱᱟ᱾ ᱦᱚᱨᱤᱪᱟᱸᱫ, ᱜᱩᱨᱩᱪᱟᱸᱫ, ᱱᱩᱠᱩᱣᱟᱜ ᱢᱤᱫᱴᱟᱝ ᱫᱷᱚᱨᱢᱚ ᱢᱮᱱᱟᱜᱼᱟ, ᱦᱚᱨᱤᱪᱟᱸᱫ, ᱜᱩᱨᱩᱪᱟᱸᱫ᱾ ᱱᱩᱠᱩ ᱠᱤᱱᱛᱩ ᱦᱤᱱᱫᱩ ᱠᱚ ᱵᱤᱨᱳᱫᱟ, ᱢᱮᱱᱠᱷᱟᱱ ᱱᱩᱠᱩ ᱦᱚᱸ ᱡᱮᱦᱮᱛᱩ ᱢᱩᱨᱛᱤ ᱯᱩᱡᱟᱹ ᱪᱚᱞᱚᱱ ᱢᱮᱱᱟᱜ ᱛᱟᱠᱚᱣᱟ, ᱱᱩᱠᱩ ᱦᱤᱱᱫᱩ ᱫᱷᱚᱨᱢᱚ ᱚᱝᱥᱚ ᱠᱚ ᱥᱟᱵ ᱠᱮᱫ ᱠᱚᱣᱟ, ᱵᱳᱭᱥᱱᱚᱵ ᱦᱚᱸᱠᱚ ᱥᱟᱵ ᱠᱮᱫ ᱠᱚᱣᱟ᱾ ᱡᱷᱚᱛᱚ ᱜᱮ ᱠᱤᱱᱛᱩ ᱱᱩᱠᱩ ᱟᱞᱟᱫᱟ ᱠᱟᱛᱮ ᱠᱳᱰ ᱫᱚᱠᱚ ᱤᱭᱟᱹ ᱞᱮᱫᱟ, ᱮᱯᱞᱟᱭ ᱞᱮᱫᱟ, ᱠᱤᱱᱛᱩ ᱱᱩᱠᱩ ᱠᱳᱰ ᱵᱟᱝ ᱦᱩᱭ ᱠᱟᱱᱟ᱾ ᱠᱟᱨᱚᱱ ᱫᱚ ᱢᱤᱫᱴᱟᱝ ᱜᱮ, ᱱᱩᱠᱩᱣᱟᱜ ᱢᱩᱨᱛᱤ ᱯᱩᱡᱟᱹ ᱨᱮᱱᱟᱜ ᱪᱚᱞᱚᱱ ᱢᱮᱱᱟᱜᱼᱟ᱾ ᱡᱟᱦᱟᱸ ᱡᱟᱦᱟᱸ ᱫᱷᱚᱨᱚᱢ ᱵᱷᱤᱛᱤᱨ ᱨᱮᱜᱮ ᱢᱩᱨᱛᱤ ᱯᱩᱡᱟᱹ ᱨᱮᱱᱟᱜ ᱪᱚᱞᱚᱱ ᱢᱮᱱᱟᱜ ᱟᱠᱟᱫᱟ, ᱚᱱᱟ ᱚᱱᱟ ᱫᱷᱚᱨᱚᱢ ᱵᱷᱤᱛᱤᱨ ᱜᱮ